ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟ ᱠᱚ ᱥᱤᱛᱨᱟᱱᱤ ᱦᱟᱸᱥᱫᱟ ᱟᱨ ᱥᱟᱶᱛᱮᱱ ᱠᱚ᱾ ᱥᱤᱛᱟᱨᱟᱱᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱤᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟᱭ ᱡᱮ ᱫᱟᱨᱟᱠᱟᱱ ᱠᱚᱭᱮᱠ ᱦᱟᱯᱛᱟ ᱢᱩᱫᱽᱨᱮ ᱫᱤᱥᱚᱢ ᱨᱮ ᱠᱳᱨᱳᱱᱟ ᱚᱛᱤᱢᱟᱨᱤ ᱵᱤᱨᱩᱫᱽ ᱨᱮ ᱞᱟᱹᱲᱦᱟᱹᱭ ᱞᱟᱹᱜᱤᱫ ᱛᱮ ᱞᱟᱹᱜᱤᱢᱟᱱᱟᱜ ᱵᱷᱮᱠᱥᱤᱱ ᱦᱤᱡᱩᱜᱼᱟ᱾ ᱛᱮᱦᱮᱧ ᱵᱷᱟᱨᱪᱩᱭᱟᱞ ᱛᱟᱞᱟᱛᱮ ᱡᱚᱛᱚᱢ ᱫᱚᱞᱟᱜ ᱢᱤᱫ ᱫᱩᱯᱲᱩᱵ ᱨᱮ ᱥᱮᱞᱮᱫ ᱠᱟᱛᱮ ᱢᱟᱨᱟᱝ ᱢᱚᱱᱛᱨᱤ ᱱᱚᱣᱟᱭ ᱥᱚᱫᱚᱨ ᱟᱠᱟᱫᱟ᱾ ᱟᱨᱦᱚᱸᱭ ᱢᱮᱱ ᱟᱠᱟᱫᱟ, ᱟᱹᱰᱤ ᱩᱥᱟᱹᱨᱟ ᱠᱳᱨᱳᱱᱟ ᱯᱨᱚᱛᱤᱨᱳᱫᱷᱤ ᱵᱷᱮᱠᱥᱤᱱ ᱱᱤᱭᱟᱹ ᱟᱹᱜᱩᱭ ᱵᱮᱯᱟᱨ ᱨᱮ ᱵᱷᱟᱨᱚᱛᱤᱭᱚ ᱥᱟᱬᱮᱥᱤᱭᱟᱹ ᱟᱨ ᱜᱚᱵᱮᱥᱚᱠ ᱠᱚ ᱟᱛᱢᱚᱵᱤᱥᱥᱟᱥᱤ᱾ ᱵᱷᱟᱨᱚᱛ ᱨᱮ ᱤᱨᱟᱹᱞ ᱜᱚᱴᱟᱝ ᱵᱷᱮᱠᱥᱤᱱ ᱨᱮᱱᱟᱜ ᱡᱩᱫᱟᱹ ᱡᱩᱫᱟᱹ ᱯᱚᱨᱡᱟᱭ ᱨᱮ ᱴᱨᱟᱭᱟᱞ ᱪᱟᱞᱟᱜ ᱠᱟᱱᱟ᱾ ᱫᱤᱥᱚᱢ ᱨᱮ ᱠᱳᱨᱳᱱᱟ ᱞᱚᱦᱚᱡᱩᱨᱤ ᱠᱷᱚᱱ ᱟᱨᱳᱜᱽᱜᱚ ᱨᱮᱱᱟᱜ ᱦᱟᱨ ᱵᱟᱹᱲᱛᱤ ᱠᱟᱛᱮ ᱦᱩᱭ ᱟᱠᱟᱱᱟ 94.20 ᱦᱟᱹᱴᱤᱧ᱾ ᱢᱳᱴ ᱞᱚᱦᱚᱡᱩᱨᱤ ᱞᱮᱠᱷᱟ 95,71,559 ᱛᱤᱸᱜᱩ ᱟᱠᱟᱱ ᱨᱮᱦᱚᱸ, ᱩᱱᱠᱩ ᱢᱩᱫᱽᱨᱮ 90,66,289 ᱡᱚᱱᱟ ᱜᱮᱠᱚ ᱥᱩᱥᱛᱷᱚ ᱟᱠᱟᱱᱟ᱾ ᱱᱚᱛᱮ ᱢᱤᱫ ᱫᱤᱱ ᱛᱮ ᱟᱨᱦᱚᱸ 540 ᱡᱚᱱᱟ ᱠᱚ ᱜᱚᱡ ᱮᱱᱛᱮ ᱜᱚᱡ ᱦᱚᱲᱟᱜ ᱞᱮᱠᱷᱟ ᱛᱤᱸᱜᱩ ᱟᱠᱟᱱᱟ 1,39,188 ᱡᱚᱱᱟ᱾ ᱜᱚᱡ ᱨᱮᱱᱟᱜ ᱦᱟᱨ 1.45 ᱦᱟᱹᱴᱤᱧ᱾ ᱯᱚᱱᱚᱛ ᱨᱮ ᱮᱠᱷᱚᱱᱚ ᱯᱚᱨᱡᱚᱱᱛᱚ ᱢᱳᱴ 4,93,316 ᱡᱚᱱᱟ ᱞᱚᱦᱚᱡᱩᱨᱤ ᱟᱠᱟᱱ ᱨᱮᱦᱚᱸ ᱠᱚ ᱥᱩᱥᱛᱷᱚ ᱟᱠᱟᱱᱟ ᱠᱚ 4,60,634 ᱡᱚᱱᱟ᱾ ᱟᱨᱳᱜᱽᱜᱚ ᱨᱮᱱᱟᱜ ᱦᱟᱨ ᱥᱟᱭᱠᱟᱲᱟ 93.38 ᱦᱟᱹᱴᱤᱧ᱾ ᱢᱳᱴ ᱜᱚᱡ ᱦᱚᱲᱟᱜ ᱞᱮᱠᱷᱟ ᱵᱟᱹᱲᱛᱤ ᱠᱟᱛᱮ ᱦᱩᱭ ᱟᱠᱟᱱᱟ 8,576 ᱡᱚᱱᱟ᱾ ᱜᱚᱴᱟ ᱫᱷᱟᱹᱨᱛᱤ ᱨᱮ ᱠᱳᱨᱳᱱᱟ ᱞᱚᱦᱚᱡᱩᱨᱤ ᱞᱮᱠᱷᱟ 6 ᱠᱟᱨᱳᱲ 55 ᱞᱟᱠᱷ ᱮ ᱯᱟᱨᱚᱢ ᱟᱠᱟᱫᱟ, ᱛᱚᱵᱮ ᱠᱚ ᱥᱩᱥᱛᱷᱚ ᱟᱠᱟᱱᱟ ᱠᱚ 4 ᱠᱟᱨᱳᱲ 53 ᱞᱟᱠᱷ 75 ᱦᱟᱡᱟᱨ ᱠᱷᱚᱱ ᱦᱚᱸ ᱵᱮᱥᱤ᱾ ᱱᱮ ᱫᱷᱟᱹᱵᱤᱡ ᱛᱮ 15 ᱞᱟᱠᱷ ᱠᱷᱚᱱ ᱦᱚᱸ ᱵᱮᱥᱤ ᱢᱟᱹᱱᱢᱤ ᱱᱚᱣᱟ ᱨᱳᱜᱽ ᱛᱮ ᱞᱚᱦᱚᱡᱩᱨᱤ ᱠᱟᱛᱮ ᱠᱚ ᱜᱚᱡ ᱟᱠᱟᱱᱟ ᱢᱮᱱᱛᱮ ᱵᱟᱲᱟᱭ ᱟᱠᱟᱱᱟ᱾ ᱵᱷᱟᱨᱚᱛᱤᱭᱚ ᱨᱤᱡᱟᱨᱵᱷ ᱵᱮᱝᱠ ᱫᱚ 2020-21 ᱠᱟᱹᱣᱰᱤ ᱥᱮᱨᱢᱟ ᱨᱮ GDP ᱥᱚᱝᱠᱳᱪᱚᱱ ᱨᱮᱱᱟᱜ ᱯᱩᱨᱵᱟᱵᱷᱟᱥ 6.5 ᱠᱷᱚᱱ 7.5 ᱨᱮᱭ ᱟᱹᱜᱩ ᱟᱠᱟᱫᱟ᱾ ᱛᱮᱦᱮᱧ ᱨᱮᱱ ᱜᱚᱵᱷᱚᱨᱱᱚᱨ ᱥᱚᱠᱛᱤᱠᱟᱱᱛᱚ ᱫᱟᱥ ᱢᱤᱫ ᱵᱷᱟᱨᱪᱩᱭᱟᱞ ᱨᱮ ᱠᱷᱚᱵᱚᱨᱤᱭᱟᱹ ᱴᱷᱮᱱ ᱱᱚᱣᱟᱭ ᱥᱚᱫᱚᱨ ᱟᱠᱟᱫᱟ᱾ ᱯᱨᱚᱫᱷᱟᱱ ᱥᱚᱞᱯᱚ ᱢᱮᱭᱟᱫᱤ ᱨᱤᱱ ᱪᱮᱛᱟᱱ ᱥᱩᱫ ᱨᱮᱱᱟᱜ ᱦᱟᱨ 4 ᱦᱟᱹᱴᱤᱧ ᱜᱮ ᱛᱟᱦᱮᱱ ᱠᱟᱱᱟ᱾ ᱨᱤᱵᱷᱟᱨᱥ ᱨᱮᱯᱳ ᱨᱮᱴ 3.35 ᱦᱟᱹᱴᱤᱧ ᱜᱮ ᱛᱟᱦᱮᱱ ᱠᱟᱱᱟ᱾ ᱢᱟᱨᱡᱤᱱᱟᱞ ᱥᱴᱮᱱᱰᱤᱝ ᱯᱷᱮᱥᱤᱞᱤᱴᱤ ᱦᱚᱸ ᱛᱟᱦᱮᱱ ᱠᱟᱱᱟ 4.25 ᱦᱟᱹᱴᱤᱧ ᱜᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ IIT 2020 ᱵᱤᱥᱥᱚ ᱥᱚᱱᱢᱮᱞᱚᱱ ᱨᱮ ᱵᱷᱟᱥᱚᱱ ᱮ ᱮᱢᱟ᱾ ᱢᱟᱨᱠᱤᱱ ᱡᱩᱠᱛᱚᱨᱟᱥᱴᱨᱚᱣᱟᱜ ᱥᱟᱯᱲᱟᱣ ᱱᱚᱣᱟ ᱦᱮᱞᱢᱮᱞ ᱨᱮᱭᱟᱜ ᱱᱤᱭᱟᱹ ᱫᱷᱟᱣᱟᱜ ᱛᱷᱤᱢ ᱫᱚ ᱫᱤ ᱯᱷᱤᱭᱩᱪᱟᱨ is ᱱᱟᱣ᱾ ᱵᱤᱥᱥᱚ ᱚᱨᱛᱷᱚᱱᱤᱛᱤ, ᱯᱨᱚᱡᱩᱠᱛᱤ, ᱩᱫᱵᱷᱟᱵᱚᱱ, ᱥᱟᱥᱛᱷᱚ, ᱥᱮᱪᱮᱫ ᱞᱮᱠᱟᱱ ᱵᱤᱥᱚᱭ ᱪᱮᱛᱟᱱ ᱨᱮ ᱡᱳᱨ ᱮᱢᱚᱜᱚᱜᱼᱟ ᱢᱮᱱᱛᱮ ᱢᱟᱨᱟᱝ ᱢᱚᱱᱛᱨᱤᱭᱟᱜ ᱫᱚᱯᱛᱚᱨ ᱨᱮ ᱠᱷᱚᱵᱚᱨ ᱨᱮ ᱵᱟᱰᱟᱭ ᱟᱠᱟᱱᱟ᱾ ᱢᱟᱱᱣᱟ ᱡᱤᱭᱚᱱ ᱨᱮ ᱞᱟᱹᱜᱤᱢᱟᱱᱟᱜ ᱯᱚᱱᱱᱚ ᱟᱭᱤᱱ ᱥᱩᱫᱷᱨᱟᱹᱣ ᱨᱮᱱᱟᱜ ᱯᱨᱚᱵᱷᱟᱵᱽ ᱟᱨ ᱚᱱᱟ ᱡᱮᱨᱛᱮ ᱜᱚᱱᱚᱝ ᱵᱟᱲᱦᱟᱣ ᱱᱤᱭᱮ ᱜᱟᱞᱢᱟᱨᱟᱣ ᱞᱟᱹᱜᱤᱫ ᱛᱮ ᱛᱨᱤᱱᱚᱢᱩᱞ ᱠᱚᱝᱜᱨᱮᱥ ᱫᱚ ᱛᱮᱦᱮᱧ ᱮ ᱫᱩᱯᱲᱩᱵ ᱠᱟᱱᱟ᱾ ᱫᱚᱞᱚᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱠᱟᱛᱷᱟᱭ ᱥᱚᱫᱚᱨ ᱟᱠᱟᱫᱟ᱾ ᱦᱚᱞᱟᱱᱚᱜ ᱢᱤᱫ ᱴᱩᱭᱤᱴ ᱵᱟᱨᱛᱮ ᱨᱮ ᱢᱮᱱ ᱟᱠᱟᱫᱟᱭ ᱡᱮ ᱠᱮᱱᱫᱨᱚ ᱵᱤᱛᱚᱨᱠᱤᱛᱚ ᱠᱨᱤᱥᱤ ᱟᱭᱤᱱ ᱵᱟᱭ ᱛᱩᱞᱟᱹᱣ ᱞᱮᱠᱷᱟᱱ ᱟᱠᱚ ᱫᱚ ᱟᱱᱫᱳᱞᱚᱱ ᱠᱚ ᱮᱦᱚᱵᱟ᱾ ᱪᱟᱹᱥᱤ ᱠᱚᱣᱟᱜ ᱡᱤᱵᱚᱱ ᱡᱤᱵᱤᱠᱟ ᱱᱤᱭᱮᱛᱮ ᱜᱟᱹᱦᱤᱨ ᱵᱷᱟᱹᱵᱤᱛ ᱥᱚᱫᱚᱨ ᱠᱟᱛᱮ ᱢᱚᱢᱚᱛᱟᱭ ᱢᱮᱱ ᱟᱠᱟᱫᱟ, ᱩᱥᱟᱹᱨᱟ ᱠᱨᱤᱥᱤ ᱟᱭᱤᱱ ᱛᱩᱞᱟᱹᱣ ᱦᱟᱛᱟᱣ ᱨᱮᱱᱟᱜ ᱫᱟᱹᱵᱤᱭ ᱫᱚᱦᱚ ᱟᱠᱟᱫᱟ᱾ ᱛᱨᱤᱱᱚᱢᱩᱞ ᱠᱚᱝᱜᱨᱮᱥ ᱫᱚ ᱱᱚᱱᱫᱤᱜᱨᱟᱢ ᱨᱮᱱ MLA ᱟᱨ ᱢᱚᱱᱛᱨᱤᱢᱟᱰᱮ ᱨᱮᱱ ᱢᱟᱨᱮᱱ ᱥᱚᱦᱮᱫ ᱥᱩᱵᱮᱱᱫᱩ ᱚᱫᱷᱤᱠᱟᱨᱤ ᱫᱚᱞ ᱨᱮᱱᱟᱜ ᱥᱚᱨᱠᱟᱨᱤ ᱠᱚᱨᱢᱚᱪᱟᱨᱤ ᱯᱷᱮᱰᱟᱨᱮᱥᱚᱱ ᱨᱮᱱ ᱢᱮᱱᱴᱚᱨ ᱦᱩᱫᱟᱹ ᱠᱷᱚᱱ ᱠᱚ ᱚᱪᱚᱜ ᱠᱮᱫᱮᱭᱟ᱾ ᱩᱱᱤᱭᱟᱜ ᱡᱟᱭᱜᱟ ᱨᱮ ᱯᱚᱨᱤᱥᱚᱫᱤᱭᱚ ᱫᱚᱞ ᱞᱤᱰᱟᱨ ᱯᱟᱨᱛᱷᱚ ᱪᱚᱴᱴᱳᱯᱟᱫᱽᱫᱷᱟᱭ ᱫᱚᱦᱲᱟ ᱛᱮ ᱟᱸᱜᱤᱵᱷᱟᱨ ᱮᱢ ᱟᱠᱟᱱᱟ ᱢᱮᱱᱛᱮ ᱫᱚᱞᱟᱜ ᱠᱷᱚᱵᱚᱨ ᱨᱮ ᱵᱟᱲᱟᱭ ᱟᱠᱟᱱᱟ᱾ ᱫᱚᱞᱚᱱᱮᱛᱨᱤ ᱢᱚᱢᱚᱛᱟ ᱵᱮᱱᱟᱨᱡᱤ ᱦᱚᱞᱟᱱᱚᱜ ᱱᱚᱵᱟᱱᱱᱚ ᱨᱮ ᱠᱚᱨᱢᱚᱪᱟᱨᱤ ᱠᱚᱣᱟᱜ ᱫᱟᱹᱵᱤ ᱫᱟᱣᱟ ᱱᱤᱭᱮᱛᱮ ᱯᱷᱮᱰᱟᱨᱮᱥᱚᱱ ᱠᱚ ᱥᱟᱶᱛᱮ ᱡᱟᱦᱟᱸᱭ ᱵᱳᱭᱴᱷᱚᱠ ᱞᱮᱫᱟ, ᱚᱸᱰᱮ ᱜᱮ ᱱᱚᱣᱟ ᱥᱤᱫᱽᱫᱷᱟᱱᱛᱚ ᱦᱟᱛᱟᱣ ᱟᱠᱟᱱᱟ᱾ ᱧᱩᱢ ᱛᱚᱨᱟ ᱞᱮᱠ ᱠᱟᱱᱟ, ᱯᱟᱨᱚᱢᱮᱱ ᱡᱩᱱ ᱪᱟᱸᱫᱚ ᱠᱷᱚᱱ ᱥᱩᱵᱮᱱᱫᱩ ᱚᱫᱷᱤᱠᱟᱨᱤ ᱱᱚᱣᱟ ᱦᱩᱫᱟᱹ ᱫᱟᱭᱤᱛᱛᱚ ᱨᱮᱭ ᱛᱟᱦᱮᱸ ᱠᱟᱱᱟ᱾ ᱢᱚᱱᱛᱨᱤ ᱦᱩᱫᱟᱹ ᱠᱷᱚᱱ ᱤᱥᱛᱚᱯᱷᱟᱭ ᱮᱢ ᱟᱠᱟᱫ ᱨᱮᱦᱚᱸ, ᱮᱠᱷᱚᱱᱚ ᱛᱨᱤᱱᱚᱢᱩᱞ ᱠᱚᱝᱜᱨᱮᱥᱟᱜ ᱯᱨᱟᱛᱷᱚᱢᱤᱠ ᱥᱚᱦᱮᱫ ᱦᱩᱫᱟᱹ ᱟᱨ ᱥᱮ ᱵᱟᱝᱠᱷᱟᱱ ᱵᱤᱫᱷᱟᱭᱚᱠ ᱦᱩᱫᱟᱹ ᱫᱚ ᱟᱹᱣᱨᱤ ᱟᱲᱟᱜᱟ᱾ ᱢᱟᱡᱮᱨᱦᱟᱴ ᱯᱚᱦᱚᱞ ᱛᱮᱦᱮᱧ ᱥᱮᱛᱟᱜ ᱠᱷᱚᱱ ᱜᱟᱹᱰᱤ ᱦᱮᱡ ᱥᱮᱱ ᱞᱟᱹᱜᱤᱫ ᱛᱮ ᱡᱷᱤᱡ ᱫᱚᱦᱚᱭᱮᱱᱟ᱾ ᱛᱚᱵᱮ ᱥᱩᱫᱷᱩ ᱢᱟᱛᱨᱚ ᱦᱩᱰᱤᱧ ᱜᱟᱹᱰᱤ ᱠᱚ ᱪᱟᱞᱟᱣ ᱨᱮᱱᱟᱜ ᱚᱱᱩᱢᱚᱛᱤ ᱮᱢ ᱟᱠᱟᱱᱟ᱾ ᱵᱟᱥ ᱥᱮ ᱵᱟᱝᱠᱷᱟᱱ ᱦᱟᱢᱟᱞ ᱜᱟᱹᱰᱤ ᱠᱚᱫᱚ ᱟᱯᱟᱛᱚᱛᱚ ᱵᱟᱝ ᱪᱟᱞᱟᱜᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱞᱟᱱᱚᱜ ᱯᱩᱱ ᱞᱮᱱ ᱨᱮᱱᱟᱜ ᱱᱚᱣᱟ ᱡᱚᱭ ᱦᱤᱱᱫ ᱯᱚᱦᱚᱞ ᱩᱰᱟᱹᱣ ᱥᱟᱹᱜᱩᱱ ᱠᱟᱛᱮ ᱢᱮᱱ ᱠᱟᱫᱟᱭ, ᱱᱚᱣᱟ ᱛᱮᱭᱟᱨ ᱛᱮ ᱠᱷᱚᱨᱚᱪ ᱟᱠᱟᱱᱟ 311 ᱠᱟᱨᱳᱲ ᱴᱟᱠᱟ ᱯᱩᱨᱟᱹ ᱜᱮ ᱯᱚᱱᱚᱛ ᱥᱚᱨᱠᱟᱨᱮ ᱮᱢ ᱟᱠᱟᱫᱟ᱾ ᱧᱩᱢ ᱛᱚᱨᱟ ᱞᱮᱠ ᱠᱟᱱᱟ, ᱯᱟᱨᱚᱢᱮᱱ 2018 ᱥᱟᱞ ᱨᱮᱱᱟᱜ 4 ᱥᱮᱯᱴᱮᱢᱵᱚᱨ ᱱᱚᱣᱟ ᱯᱚᱦᱚᱞ ᱫᱚ ᱨᱟᱹᱯᱩᱫ ᱧᱩᱨᱦᱟᱹ ᱞᱮᱱ ᱛᱟᱦᱮᱸᱫᱼᱟ᱾ ᱚᱥᱴᱨᱮᱞᱤᱭᱟ ᱵᱤᱨᱩᱫᱽ ᱨᱮ ᱵᱷᱟᱨᱚᱛᱟᱜ ᱯᱮ ᱢᱮᱪᱟᱜ T20 series ᱛᱮᱦᱮᱧ ᱠᱷᱚᱱ ᱮᱛᱚᱦᱚᱵᱚᱜ ᱠᱟᱱᱟ᱾ ᱯᱳᱭᱞᱳ ᱢᱮᱪ ᱫᱚ ᱦᱩᱭᱩᱜᱼᱟ ᱠᱮᱱᱵᱮᱨᱟ ᱨᱮ᱾ ᱧᱩᱢ ᱛᱚᱨᱟ ᱞᱮᱠ ᱠᱟᱱᱟ, ᱚᱥᱴᱨᱮᱞᱤᱭᱟ ᱵᱷᱟᱨᱚᱛ ᱵᱤᱨᱩᱫᱽ ᱨᱮ ᱯᱮ ᱢᱮᱪᱟᱜ ᱢᱤᱫ ᱫᱤᱱᱟᱜ ᱥᱤᱨᱤᱡᱽ 2-1 ᱛᱮᱭ ᱡᱤᱛᱟᱹᱣ ᱟᱠᱟᱱᱟ᱾ ᱥᱤᱰᱱᱤ ᱨᱮ 6 ᱟᱨ 8 ᱢᱟᱹᱦᱤᱛ T20 series ᱨᱮᱱᱟᱜ ᱥᱟᱨᱮᱡ ᱵᱟᱨᱭᱟ ᱢᱮᱪ ᱦᱩᱭᱩᱜᱼᱟ᱾ Indian super league football, ISL football ᱨᱮ ᱛᱮᱦᱮᱧ ᱜᱳᱣᱟ ᱨᱮᱱᱟᱜ ᱵᱟᱢᱵᱳᱞᱤᱢ GMC stadium ᱨᱮ ᱪᱮᱱᱱᱟᱭᱤᱱ FC ᱟᱨ ᱵᱮᱝᱜᱟᱞᱩᱨᱩ FC ᱠᱤᱱ ᱧᱟᱯᱟᱢ ᱠᱟᱱᱟ᱾ ᱦᱚᱞᱟᱱᱚᱜ ATK Mohun ᱵᱟᱜᱟᱱ 1-0 ᱜᱳᱞ ᱛᱮ ᱳᱰᱤᱥᱟ FC ᱦᱟᱨᱟᱣ ᱟᱠᱟᱫᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ, ᱰᱮᱵᱽᱨᱟ, ᱯᱚᱪᱷᱤᱢ ᱢᱮᱫᱽᱱᱤᱯᱩᱨ᱾ ᱛᱮᱦᱮᱧᱟᱜ ᱢᱤᱨᱩ ᱟᱲᱟᱝ ᱟᱠᱷᱲᱟ ᱨᱮ ᱥᱮᱴᱮᱨ ᱟᱠᱟᱱᱟ ᱠᱚ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱰᱮᱵᱽᱨᱟ ᱥᱩᱨ ᱪᱚᱠᱵᱟᱡᱤᱛ ᱠᱷᱮᱨᱣᱟᱞ ᱩᱛᱱᱟᱹᱣ ᱜᱟᱶᱛᱟ ᱨᱮᱱ ᱵᱟᱹᱵᱩ ᱢᱟᱹᱭ ᱛᱟᱠᱚ᱾ ᱥᱟᱱᱟᱢ ᱠᱚᱜᱮ ᱯᱮ ᱱᱟᱯᱟᱭ ᱜᱮᱭᱟ? ᱦᱳᱭ᱾ ᱟᱭᱢᱟ ᱯᱮ ᱥᱮᱴᱮᱨ ᱟᱠᱟᱱᱟ᱾ ᱟᱨ ᱡᱷᱚᱛᱚ ᱯᱮ ᱱᱟᱯᱟᱭ ᱦᱚᱸᱯᱮ ᱱᱟᱯᱟᱭ ᱜᱮᱭᱟ᱾ ᱟᱪᱪᱷᱟ, ᱛᱟᱦᱞᱮ ᱠᱷᱟᱱ ᱢᱤᱫ ᱢᱤᱫ ᱛᱮᱵᱚᱱ ᱩᱯᱨᱩᱢᱚᱜᱼᱟ ᱟᱨ ᱚᱠᱚᱭ ᱪᱮᱫ ᱯᱮ ᱞᱟᱹᱭᱟ, ᱚᱱᱟ ᱵᱚᱱ ᱟᱸᱡᱚᱢᱟ᱾ ᱯᱳᱭᱞᱳ ᱨᱮ ᱵᱟᱹᱵᱩ, ᱟᱢᱟᱜ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱦᱟᱸᱥᱫᱟ᱾ ᱯᱟᱲᱦᱟᱜ ᱟᱢ? ᱦᱚᱸ᱾ ᱚᱠᱟ ᱠᱞᱟᱥ ᱨᱮ? 3᱾ ᱠᱞᱟᱥ 3 ᱨᱮᱢ ᱯᱟᱲᱦᱟᱜᱼᱟ᱾ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱦᱮᱸ᱾ ᱟᱢ ᱫᱚ ᱚᱱᱚᱬᱦᱮᱢ ᱞᱟᱹᱭᱟ᱾ ᱪᱮᱫ ᱚᱱᱚᱬᱦᱮᱢ ᱞᱟᱹᱭᱟ? ᱚᱱᱚᱬᱦᱮ ᱨᱮᱭᱟᱜ ᱧᱩᱛᱩᱢ ᱵᱷᱚᱜᱽᱱᱟᱰᱤ ᱢᱤᱫᱩᱞ ᱴᱟᱺᱰᱤ᱾ ᱥᱚᱛᱮᱥᱚᱨ ᱢᱩᱨᱢᱩ᱾ ᱥᱚᱛᱮᱥᱚᱨ ᱢᱩᱨᱢᱩᱣᱟᱜ ᱚᱞ᱾ ᱦᱮᱸ ᱥᱮ? ᱟᱪᱪᱷᱟ, ᱢᱟᱥᱮ ᱞᱟᱹᱭ ᱢᱮ᱾ ᱵᱷᱚᱜᱽᱱᱟᱰᱤ ᱢᱤᱫᱩᱞ ᱴᱟᱺᱰᱤ ᱨᱮ ᱴᱟᱢᱟᱠ ᱥᱟᱰᱮ ᱠᱟᱱ ᱫᱩᱞ ᱫᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱡᱳᱫᱽᱫᱷᱟ ᱡᱚᱢᱤᱫᱟᱨ ᱥᱩᱫᱽᱠᱷᱳᱨ ᱢᱚᱦᱟᱡᱚᱱ ᱵᱤᱨᱩᱫᱽ ᱦᱩᱸᱠᱨᱟᱹᱣ ᱮᱱᱟ ᱠᱤᱱ ᱥᱤᱫᱩ ᱠᱟᱹᱱᱦᱩ ᱵᱤᱨ ᱠᱩᱞ, ᱫᱤᱥᱚᱢ ᱥᱟᱱᱟᱢ ᱪᱟᱢᱟᱞ ᱪᱩᱢᱩᱞ, ᱮᱦᱚᱵ ᱮᱱᱟ ᱦᱩᱞ, ᱥᱟᱱᱛᱟᱲᱟᱜ ᱦᱩᱞ᱾ ᱦᱩᱞ ᱚᱱᱚᱬᱦᱮ ᱟᱸᱡᱚᱢᱟᱫ ᱵᱚᱱᱟ᱾ ᱟᱨ ᱢᱤᱫ ᱫᱷᱟᱣ ᱧᱩᱛᱩᱢ ᱞᱟᱹᱭ ᱛᱟᱢ᱾ ᱥᱩᱵᱷᱚᱡᱤᱛ ᱦᱟᱸᱥᱫᱟ᱾ ᱥᱩᱵᱷᱚᱡᱤᱛ ᱢᱤᱫᱴᱟᱝ ᱚᱱᱚᱬᱦᱮ ᱟᱸᱡᱚᱢᱟᱫ ᱵᱚᱱᱟ᱾ ᱛᱟᱦᱞᱮ ᱠᱷᱟᱱ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱩᱵᱷᱨᱟ ᱠᱤᱥᱠᱩ᱾ ᱥᱩᱵᱷᱨᱟ ᱠᱤᱥᱠᱩ, ᱟᱢ ᱫᱚ ᱯᱟᱲᱦᱟᱜ ᱟᱢ ᱛᱚ? ᱦᱚᱸ᱾ ᱚᱠᱟ ᱠᱞᱟᱥ ᱨᱮ? 1᱾ 1 ᱨᱮᱢ ᱯᱟᱲᱦᱟᱜᱼᱟ? ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱞᱟᱹᱭ ᱫᱟᱠᱚ ᱢᱟᱥᱴᱟᱨ ᱠᱚ ᱫᱤᱱᱟᱹᱢ ᱥᱠᱩᱞ ᱵᱟᱢ ᱦᱤᱡᱩᱜᱼᱟ᱾ ᱮᱲᱮ ᱠᱟᱛᱷᱟ ᱠᱚ ᱞᱟᱹᱭ ᱫᱟ ᱛᱚ? ᱮᱲᱮ ᱠᱟᱛᱷᱟ ᱠᱚ ᱞᱟᱹᱭ ᱫᱟ, ᱦᱮᱸᱥᱮ? ᱟᱪᱪᱷᱟ, ᱟᱢ ᱫᱚ ᱪᱮᱫ ᱥᱮᱨᱮᱧ ᱮᱢ ᱟᱸᱡᱚᱢ ᱟᱵᱚᱱᱟ? ᱦᱳᱭ᱾ ᱪᱮᱫ ᱥᱮᱨᱮᱧ? ᱫᱚᱝ ᱥᱮᱨᱮᱧ᱾ ᱫᱚᱝ ᱥᱮᱨᱮᱧ᱾ ᱟᱪᱪᱷᱟ, ᱥᱩᱵᱷᱨᱟ ᱫᱚᱝ ᱥᱮᱨᱮᱧ ᱮ ᱟᱸᱡᱚᱢ ᱟᱵᱚᱱᱟ᱾ ᱟᱪᱪᱷᱟ, ᱢᱟᱥᱮ ᱥᱮᱨᱮᱧ ᱢᱮ᱾ ᱵᱮᱲᱟᱭ ᱨᱟᱠᱟᱵ ᱠᱟᱱᱟ ᱥᱚᱱᱟ ᱛᱷᱟᱹᱨᱤ ᱞᱮᱠᱟ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ, ᱦᱟᱹᱛᱤ ᱪᱮᱛᱟᱱ ᱵᱤᱴᱤ ᱥᱟᱫᱚᱢ ᱪᱮᱛᱟᱱ᱾ ᱟᱢᱮᱢ ᱧᱮᱞᱚᱜ ᱠᱟᱱᱟ ᱥᱟᱫᱟ ᱠᱟᱜᱚᱡᱽ ᱞᱮᱠᱟ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ, ᱥᱟᱫᱟ ᱠᱟᱜᱚᱡᱽ ᱞᱮᱠᱟ ᱯᱩᱨᱟᱹᱭ ᱯᱩᱨᱟᱹᱭ᱾ ᱥᱩᱵᱷᱨᱟ ᱫᱚᱝ ᱥᱮᱨᱮᱧ ᱮ ᱟᱸᱡᱚᱢᱟᱫ ᱵᱚᱱᱟ, ᱟᱹᱰᱤ ᱱᱟᱯᱟᱭᱮ ᱥᱮᱨᱮᱧ ᱠᱮᱫᱟ᱾ ᱟᱢ ᱠᱟᱹᱦᱱᱤᱢ ᱞᱟᱹᱭᱟ? ᱦᱳᱭ᱾ ᱦᱮᱸ, ᱪᱮᱫ ᱧᱩᱛᱩᱢ ᱛᱟᱢ? ᱢᱚᱱᱤ ᱥᱚᱝᱠᱚᱨ ᱦᱮᱢᱵᱨᱚᱢ᱾ ᱢᱚᱱᱤ ᱥᱚᱝᱠᱚᱨ ᱦᱮᱢᱵᱨᱚᱢ᱾ ᱢᱚᱱᱤ ᱥᱚᱝᱠᱚᱨ, ᱟᱢ ᱦᱚᱸ ᱥᱠᱩᱞᱮᱢ ᱯᱟᱲᱦᱟᱜᱼᱟ ᱛᱚ? ᱦᱳᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮ᱾ ᱢᱚᱱᱤ ᱥᱚᱝᱠᱚᱨ, ᱟᱢ ᱫᱚ ᱚᱠᱟ ᱠᱟᱹᱦᱱᱤᱢ ᱟᱸᱡᱚᱢ ᱟᱵᱚᱱᱟ? ᱦᱟᱹᱛᱤ ᱟᱨ ᱴᱤᱯᱤᱡ ᱪᱮᱬᱮᱭᱟᱜ᱾ ᱦᱟᱹᱛᱤ ᱟᱨ ᱴᱤᱯᱤᱡ ᱪᱮᱬᱮ? ᱦᱮᱸ, ᱟᱪᱪᱷᱟ, ᱢᱟᱥᱮ ᱞᱟᱹᱭ ᱢᱮ ᱢᱟᱥᱮ᱾ ᱢᱤᱫᱴᱟᱝ ᱵᱩᱨᱩ ᱨᱮ ᱢᱤᱫᱴᱟᱝ ᱦᱟᱹᱛᱤ ᱛᱟᱦᱮᱸ ᱞᱮᱱᱟ᱾ ᱚᱱᱟ ᱵᱩᱨᱩ ᱨᱮ ᱢᱤᱫᱴᱟᱝ ᱛᱤᱨᱤᱞ ᱫᱟᱨᱮ ᱛᱟᱦᱮᱸ ᱞᱮᱱᱟ᱾ ᱢᱤᱫᱴᱟᱝ ᱛᱤᱨᱤᱞ ᱫᱟᱨᱮ ᱨᱮ ᱢᱤᱫᱴᱟᱝ ᱴᱤᱯᱤᱡ ᱪᱮᱬᱮ ᱛᱩᱠᱟᱹ ᱞᱮᱫᱟᱭ᱾ ᱦᱟᱹᱛᱤ ᱫᱚ ᱫᱮᱭᱟ ᱵᱟᱵᱟᱫ ᱞᱮᱠᱟ ᱚᱱᱟ ᱫᱟᱨᱮ ᱥᱮᱱ ᱠᱟᱛᱮ ᱫᱮᱭᱟ ᱜᱷᱟᱥᱟᱣ ᱠᱮᱜᱼᱟ ᱟᱨ ᱵᱟᱵᱟᱫ ᱱᱮᱣᱨᱟ ᱠᱮᱜᱼᱟᱭ᱾ ᱠᱤᱪᱷᱩ ᱫᱤᱱ ᱛᱟᱭᱚᱢ ᱛᱤᱨᱤᱞ ᱫᱟᱨᱮ ᱛᱩᱠᱟᱹ ᱟᱠᱟᱫ ᱴᱤᱯᱤᱡ ᱪᱮᱬᱮ ᱫᱚ ᱦᱚᱱ ᱮᱱᱟᱭ, ᱦᱚᱯᱚᱱ ᱮᱱᱟᱭ᱾ ᱦᱟᱹᱛᱤ ᱫᱚ ᱡᱟᱣ ᱞᱮᱠᱟ ᱥᱮᱱ ᱠᱟᱛᱮ ᱚᱱᱟ ᱫᱟᱨᱮ ᱜᱷᱟᱥᱟᱣ ᱠᱚᱜᱼᱟᱭ᱾ ᱴᱤᱯᱤᱡ ᱪᱮᱬᱮ ᱢᱮᱢᱮᱱ ᱠᱮᱜᱼᱟᱭ, "ᱮ ᱦᱟᱹᱛᱤ, ᱤᱧ ᱨᱮ ᱦᱩᱰᱤᱧ ᱦᱩᱰᱤᱧ ᱵᱩᱥᱟᱹᱜ ᱦᱮᱱᱟᱜ ᱠᱚᱣᱟ, ᱧᱩᱨᱩ ᱨᱟᱠᱟᱵ ᱠᱚ ᱜᱚᱡ ᱮᱢᱟᱱᱚᱜᱼᱟ᱾ ᱤᱧᱟᱹᱜ ᱫᱟᱫᱟ ᱪᱟ ᱜᱷᱟᱥᱟ ᱨᱮᱜᱮ ᱦᱮᱱᱟᱭᱟ᱾ ᱦᱟᱹᱛᱤ ᱴᱤᱯᱤᱡ ᱪᱮᱬᱮ ᱨᱟᱹᱜᱤᱭᱟᱛᱮ ᱥᱚᱡᱷᱮ ᱩᱰᱟᱹᱣ ᱮᱱᱟᱭ, ᱦᱟᱹᱛᱤᱭᱟᱜ ᱞᱩᱛᱩᱨ ᱨᱮ ᱵᱚᱞᱚᱭᱮᱱᱟᱭ, ᱟᱫᱚ ᱜᱮᱨᱮ ᱠᱟᱱᱟᱭ᱾ ᱦᱟᱹᱛᱤᱭᱟᱜ ᱞᱩᱛᱩᱨ ᱯᱮᱴᱮ ᱯᱮᱴᱮ ᱛᱮ ᱢᱮᱢᱮᱱ ᱠᱟᱱᱟᱭ, "ᱮᱭ ᱴᱤᱯᱤᱡ ᱪᱮᱬᱮ, ᱛᱮᱱ ᱟᱠᱟᱫᱤᱧ, ᱟᱲᱟᱜ ᱠᱟᱹᱧ ᱢᱮ᱾ ᱱᱚᱣᱟ ᱠᱟᱹᱢᱤ ᱛᱤᱥ ᱦᱚᱸ ᱵᱟᱹᱧ ᱠᱟᱹᱢᱤᱭᱟ᱾ ᱱᱚᱣᱟ ᱵᱤᱨ ᱠᱷᱚᱱᱟᱜ ᱵᱚᱪᱚᱝ ᱮᱴᱟᱜ ᱵᱤᱨ ᱪᱟᱞᱟᱣ ᱞᱚᱸᱜᱟᱜ ᱤᱧ᱾" ᱱᱚᱣᱟ ᱠᱟᱛᱷᱟ ᱟᱸᱡᱚᱢ ᱛᱮᱜᱮ ᱴᱤᱯᱤᱡ ᱪᱮᱬᱮ ᱥᱚᱡᱷᱮ ᱩᱰᱟᱹᱣ ᱮᱱᱟᱭ ᱟᱭᱟᱜ ᱛᱩᱠᱟᱹ ᱨᱮ᱾ ᱦᱟᱹᱛᱤ ᱫᱚ ᱱᱚᱣᱟ ᱵᱤᱨ ᱠᱷᱚᱱᱟᱜ ᱮᱴᱟᱜ ᱵᱤᱨ ᱪᱟᱞᱟᱣ ᱮᱱᱟᱭ᱾ ᱦᱟᱹᱛᱤ ᱟᱨ ᱴᱤᱯᱤᱡ ᱪᱮᱬᱮ, ᱱᱚᱣᱟ ᱠᱟᱹᱦᱱᱤ ᱟᱸᱡᱚᱢᱟᱫ ᱵᱚᱱᱟᱭ ᱢᱚᱱᱤᱥᱚᱝᱠᱚᱨ ᱦᱮᱢᱵᱨᱚᱢ᱾ ᱟᱪᱪᱷᱟ, ᱵᱟᱹᱵᱩ, ᱟᱢᱟᱜ ᱧᱩᱛᱩᱢ ᱫᱚ ᱪᱮᱫ? ᱵᱤᱯᱞᱚᱵ ᱦᱟᱸᱥᱫᱟ᱾ ᱵᱤᱯᱞᱚᱵ ᱦᱟᱸᱥᱫᱟ᱾ ᱵᱤᱯᱞᱚᱵ, ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮ ᱵᱤᱯᱞᱚᱵᱮ ᱯᱟᱲᱦᱟᱜᱼᱟ᱾ ᱵᱚᱫᱢᱟᱥᱤᱭᱟᱢ ᱫᱚᱢᱮ ᱞᱟᱹᱭ ᱫᱟᱠᱚ᱾ ᱫᱚᱢᱮᱢ ᱵᱚᱫᱢᱟᱥᱤᱭᱟ? ᱦᱳᱭ᱾ ᱚᱠᱚᱭᱮ ᱮᱜᱮᱨ ᱢᱮᱭᱟ, ᱟᱢ ᱭᱩ ᱥᱮ ᱵᱟᱵᱟ? ᱵᱟᱵᱟ᱾ ᱵᱟᱵᱟ ᱜᱮ ᱮᱜᱮᱨ ᱢᱮᱭᱟᱭ? ᱛᱟᱦᱞᱮ ᱵᱟᱵᱟᱣᱟᱜ ᱠᱟᱛᱷᱟ ᱵᱟᱢ ᱟᱸᱡᱚᱢᱟ, ᱤᱱᱟᱹᱛᱮ ᱮᱜᱮᱨ ᱢᱮᱭᱟᱭ᱾ ᱫᱤᱱᱟᱹᱢ ᱥᱠᱩᱞᱮᱢ ᱪᱟᱞᱟᱜᱼᱟ? ᱦᱳᱭ᱾ ᱥᱠᱩᱞ ᱫᱚ ᱫᱤᱱᱟᱹᱢᱮᱢ ᱪᱟᱞᱟᱜᱼᱟ᱾ ᱪᱮᱫ ᱯᱮ ᱯᱟᱲᱦᱟᱜᱼᱟ ᱥᱠᱩᱞ ᱨᱮ? ᱤᱝᱨᱮᱡᱤ ᱚᱝᱠᱚ᱾ ᱤᱝᱨᱮᱡᱤ ᱚᱝᱠᱚ? ᱟᱨᱮ ᱵᱟᱵᱨᱮ, ᱤᱝᱨᱮᱡᱤ ᱫᱚ ᱤᱧ ᱦᱚᱸ ᱵᱟᱹᱧ ᱵᱟᱲᱟᱭᱟ᱾ ᱤᱝᱨᱮᱡᱤᱢ ᱯᱟᱲᱦᱟᱣ ᱮᱫᱟ, ᱦᱮᱸ? ᱟᱪᱪᱷᱟ ᱵᱤᱯᱞᱚᱵ, ᱪᱮᱫ ᱥᱟᱯᱲᱟᱣ ᱠᱟᱛᱮᱢ ᱦᱮᱡ ᱟᱠᱟᱱᱟ? ᱛᱮᱦᱮᱧ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ? ᱧᱩᱛᱩᱢ ᱪᱮᱫ? ᱚᱱᱚᱬᱦᱮ ᱧᱩᱛᱩᱢ ᱟᱲᱟᱝ ᱵᱟᱦᱟ, ᱢᱟᱭᱠᱮ ᱢᱚᱝᱜᱚᱞ ᱪᱚᱸᱫᱽᱨᱚ ᱥᱚᱨᱮᱱ᱾ ᱡᱚᱡᱚᱢ ᱛᱤᱨᱮ ᱠᱚᱞᱚᱢ, ᱞᱮᱸᱜᱟ ᱛᱤᱨᱮ ᱥᱟᱠᱚᱢ, ᱚᱞᱚᱜ ᱤᱧ ᱫᱩᱲᱩᱵ ᱟᱠᱟᱱ ᱟᱵᱚᱱᱟᱜ ᱯᱚᱛᱚᱵ᱾ ᱟᱲᱟᱝ ᱛᱮ ᱱᱟᱪᱟᱨ, ᱚᱞᱚᱜ ᱛᱮ ᱱᱤᱪᱚᱲ, ᱵᱟᱜᱽᱣᱟᱱ ᱨᱮ ᱟᱲᱟᱝ ᱵᱟᱦᱟ ᱥᱤᱥᱤᱫ ᱛᱮ ᱞᱟᱣᱟᱲ᱾ ᱵᱤᱯᱞᱚᱵ ᱢᱤᱫᱴᱟᱝ ᱱᱟᱯᱟᱭ ᱚᱱᱚᱬᱦᱮ ᱟᱸᱡᱚᱢᱟᱫ ᱵᱚᱱᱟ᱾ ᱢᱟᱹᱭ, ᱟᱢᱟᱜ ᱧᱩᱛᱩᱢ ᱫᱚ ᱪᱮᱫ? ᱱᱤᱞᱟᱫᱽᱨᱤ ᱢᱩᱨᱢᱩ᱾ ᱱᱤᱞᱟᱫᱽᱨᱤ ᱢᱩᱨᱢᱩ᱾ ᱱᱤᱞᱟᱫᱽᱨᱤ, ᱚᱠᱟ ᱠᱞᱟᱥ ᱨᱮᱢ ᱯᱟᱲᱦᱟᱜᱼᱟ? UN᱾ UN᱾ ᱥᱮᱛᱟᱜ ᱨᱮ ᱵᱮᱨᱮᱫ ᱠᱟᱛᱮᱫ ᱪᱮᱫ ᱮᱢ ᱪᱤᱠᱟᱹᱭᱟ? ᱫᱟᱹᱛᱟᱹᱱᱤᱜ ᱟᱢ? ᱦᱮᱸ᱾ ᱚᱱᱟ ᱛᱟᱭᱱᱚᱢ? ᱤᱥᱠᱩᱞ ᱪᱟᱞᱟᱜ ᱟᱹᱧ᱾ ᱵᱟᱝ ᱡᱚᱢ ᱠᱟᱛᱮᱫ? ᱡᱚᱢᱟᱢ ᱛᱚ ᱡᱟᱦᱟᱱᱟᱜ? ᱭᱩ ᱪᱮᱫ ᱮ ᱮᱢᱟᱢᱟ ᱟᱢ ᱡᱚᱢ ᱞᱟᱹᱜᱤᱫ? ᱠᱷᱟᱹᱡᱟᱹᱲᱤ᱾ ᱠᱷᱟᱹᱡᱟᱹᱲᱤ ᱡᱚᱢ ᱠᱟᱛᱮ ᱥᱠᱩᱞᱮᱢ ᱪᱟᱞᱟᱜᱼᱟ? ᱟᱪᱪᱷᱟ᱾ ᱟᱨ ᱱᱤᱞᱟᱫᱽᱨᱤᱢ ᱞᱟᱹᱭ ᱠᱮᱫᱟ ᱵᱟᱝ? ᱧᱩᱛᱩᱢ ᱱᱤᱞᱟᱫᱽᱨᱤ ᱢᱩᱨᱢᱩ᱾ ᱱᱤᱞᱟᱫᱽᱨᱤ, ᱟᱢ ᱪᱮᱫ ᱮᱢ ᱟᱸᱡᱚᱢ ᱟᱵᱚᱱᱟ ᱛᱮᱦᱮᱧ? ᱤᱧ ᱢᱤᱫᱴᱟᱝ ᱜᱩᱨᱩ ᱜᱚᱢᱠᱮᱭᱟᱜ ᱥᱮᱨᱮᱧ ᱟᱸᱡᱚᱢ ᱟᱵᱚᱱᱟ᱾ ᱜᱩᱨᱩ ᱜᱚᱢᱠᱮᱭᱟᱜ ᱥᱮᱨᱮᱧ, ᱟᱹᱰᱤ ᱱᱟᱯᱟᱭ᱾ ᱟᱪᱪᱷᱟ, ᱢᱟᱥᱮ ᱥᱮᱨᱮᱧ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱫᱷᱚᱨᱚᱢᱮᱢ ᱟᱫ ᱞᱮᱨᱮ, ᱟᱢᱮᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱱᱤᱞᱟᱫᱽᱨᱤ, ᱟᱹᱰᱤ ᱪᱮᱦᱨᱟ ᱢᱤᱫᱴᱟᱝ ᱥᱮᱨᱮᱧ ᱟᱸᱡᱚᱢᱟᱫ ᱵᱚᱱᱟ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱢᱟᱹᱭ, ᱟᱢᱟᱜ ᱧᱩᱛᱩᱢ ᱫᱚ ᱪᱮᱫ? ᱥᱩᱥᱢᱤᱛᱟ ᱦᱟᱸᱥᱫᱟ᱾ ᱥᱩᱥᱢᱤᱛᱟ ᱦᱟᱸᱥᱫᱟ᱾ ᱥᱩᱥᱢᱤᱛᱟ, ᱥᱠᱩᱞᱮᱢ ᱪᱟᱞᱟᱜᱼᱟ ᱛᱚ? ᱦᱳᱭ᱾ ᱚᱠᱟ ᱠᱞᱟᱥ ᱨᱮᱢ ᱯᱟᱲᱦᱟᱜᱼᱟ? 1 ᱨᱮ᱾ ᱠᱞᱟᱥ 1 ᱨᱮᱢ ᱯᱟᱲᱦᱟᱜᱼᱟ᱾ ᱟᱯᱮ ᱥᱠᱩᱞ ᱨᱮ ᱡᱚᱢᱟᱜ ᱠᱚ ᱮᱢᱚᱜᱼᱟ ᱛᱚ? ᱦᱳᱭ᱾ ᱟᱪᱪᱷᱟ, ᱚᱲᱟᱜ ᱨᱮ ᱚᱠᱚᱭᱮ ᱮᱜᱮᱨ ᱢᱮᱭᱟ? ᱭᱩ ᱥᱮ ᱵᱟᱵᱟ? ᱡᱟᱹᱥᱛᱤ ᱚᱠᱚᱭ ᱮᱜᱮᱨ ᱢᱮᱭᱟᱭ? ᱢᱟ᱾ ᱭᱩ ᱜᱮ ᱡᱟᱹᱥᱛᱤ ᱮᱜᱮᱨ ᱢᱮᱭᱟᱭ? ᱟᱨᱮ ᱵᱟᱯ ᱨᱮ, ᱛᱟᱦᱞᱮ ᱵᱟᱵᱟ ᱜᱮ ᱵᱮᱥᱤ ᱫᱩᱞᱟᱹᱲᱟᱢᱟᱭ? ᱦᱳᱭ᱾ ᱭᱩ ᱫᱚ ᱵᱮᱥᱤ ᱮᱜᱮᱨ ᱢᱮᱭᱟᱭ? ᱵᱚᱫᱢᱟᱥᱤᱭᱟᱢ, ᱤᱱᱟᱹᱛᱮ ᱮᱜᱮᱨ ᱢᱮᱭᱟᱭ? ᱵᱟᱝ᱾ ᱵᱟᱢ ᱵᱚᱫᱢᱟᱥᱤ, ᱮᱢᱱᱤ ᱜᱮ ᱮᱜᱮᱨ ᱢᱮᱭᱟᱭ? ᱟᱪᱪᱷᱟ, ᱟᱢ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱞᱟᱹᱭᱟ? ᱢᱤᱫᱴᱟᱝ ᱚᱱᱚᱬᱦᱮ ᱞᱟᱹᱭ ᱠᱟᱛᱮ᱾ ᱚᱱᱚᱬᱦᱮᱢ ᱞᱟᱹᱭᱟ? ᱟᱹᱰᱤ ᱱᱟᱯᱟᱭ᱾ ᱪᱮᱫ ᱚᱱᱚᱬᱦᱮ? ᱟᱞᱚ ᱵᱟᱹᱵᱩ ᱨᱟᱜ᱾ ᱟᱞᱚ ᱵᱟᱹᱵᱩ ᱨᱟᱜ᱾ ᱟᱪᱪᱷᱟ, ᱢᱟᱥᱮ ᱞᱟᱹᱭ ᱢᱮ᱾ ᱟᱞᱚ ᱵᱟᱹᱵᱩ ᱨᱟᱜ, ᱥᱤᱢ ᱪᱩᱯᱤ ᱯᱟ, ᱰᱟᱸᱰᱨᱟ ᱦᱟᱴᱟᱜ ᱴᱟ, ᱟᱢ ᱟᱭᱳ ᱫᱚ ᱪᱟᱞᱟᱣ ᱟᱠᱟᱱ ᱡᱟᱹᱱᱩᱢ ᱨᱩᱠᱩ, ᱟᱢ ᱵᱟᱵᱟ ᱫᱚ ᱪᱟᱞᱟᱣ ᱟᱠᱟᱱ ᱛᱩᱭᱩ ᱦᱚᱯᱚᱱ ᱥᱟᱵ, ᱚᱱᱟ ᱯᱷᱟᱸᱠ ᱨᱮ ᱟᱢ ᱟᱭᱳ ᱫᱚ ᱫᱟᱹᱲ ᱫᱟᱵ᱾ ᱟᱞᱚ ᱵᱟᱹᱵᱩ ᱨᱟᱜ, ᱥᱤᱢ ᱪᱩᱯᱤ ᱯᱟ, ᱦᱮᱸ? ᱟᱹᱰᱤ ᱱᱟᱯᱟᱭᱮᱢ ᱟᱸᱡᱚᱢᱟᱫ ᱵᱚᱱᱟ᱾ ᱟᱪᱪᱷᱟ, ᱱᱤᱛᱚᱜ ᱫᱚ ᱛᱟᱦᱞᱮ ᱢᱤᱫᱴᱟᱝ ᱠᱟᱹᱦᱱᱤ ᱵᱚᱱ ᱟᱸᱡᱚᱢᱟ᱾ ᱵᱟᱹᱵᱩ, ᱟᱢᱟᱜ ᱧᱩᱛᱩᱢ ᱫᱚ ᱪᱮᱫ? ᱥᱩᱢᱚᱱ ᱦᱟᱸᱥᱫᱟ᱾ ᱥᱩᱢᱚᱱ ᱦᱟᱸᱥᱫᱟ᱾ ᱦᱮᱸ, ᱥᱩᱢᱚᱱ᱾ ᱚᱠᱟ ᱠᱞᱟᱥ ᱨᱮᱢ ᱯᱟᱲᱦᱟᱜᱼᱟ? 3᱾ ᱠᱞᱟᱥ 3 ᱨᱮᱢ ᱯᱟᱲᱦᱟᱜᱼᱟ? ᱫᱤᱱᱟᱹᱢ ᱥᱠᱩᱞᱮᱢ ᱪᱟᱞᱟᱜᱼᱟ? ᱦᱚᱸ᱾ ᱵᱟᱝ, ᱢᱟᱥᱴᱟᱨ ᱠᱚᱠᱚ ᱞᱟᱹᱭᱫᱟ ᱫᱤᱱᱟᱹᱢ ᱥᱠᱩᱞ ᱵᱟᱢ ᱪᱟᱞᱟᱜ ᱠᱟᱱᱟ᱾ ᱮᱲᱮ ᱠᱚ ᱞᱟᱹᱭᱫᱟ ᱥᱮ ᱥᱟᱹᱨᱤ ᱠᱚ ᱞᱟᱹᱭᱫᱟ? ᱮᱲᱮ᱾ ᱮᱲᱮ ᱠᱚ ᱞᱟᱹᱭᱫᱟ? ᱟᱪᱪᱷᱟ, ᱵᱚᱫᱢᱟᱥᱤᱭᱟᱢ ᱥᱮ? ᱚᱲᱟᱜ ᱨᱮᱢ ᱵᱚᱫᱢᱟᱥᱤ ᱜᱮᱭᱟ? ᱦᱚᱸ᱾ ᱦᱮᱸ? ᱪᱮᱫ ᱞᱮᱠᱟᱢ ᱵᱚᱫᱢᱟᱥᱤᱭᱟ? ᱫᱟᱠᱟ ᱠᱚ ᱮᱢᱟᱢᱟ, ᱵᱟᱢ ᱡᱚᱢᱟ? ᱦᱚᱸ᱾ ᱦᱮᱸ, ᱵᱟᱢ ᱡᱚᱢᱟ? ᱦᱚᱸ, ᱡᱚᱢ ᱜᱮ᱾ ᱡᱚᱢ ᱜᱮᱭᱟᱢ? ᱪᱮᱫ ᱮᱢ ᱠᱩᱥᱤᱭᱟᱜᱼᱟ, ᱡᱮᱞ ᱥᱮ ᱦᱟᱹᱠᱩ? ᱡᱮᱞ᱾ ᱡᱮᱞ ᱜᱮ? ᱪᱮᱫ ᱡᱮᱞ? ᱥᱤᱢ ᱡᱮᱞ᱾ ᱥᱤᱢ ᱡᱮᱞ ᱡᱟᱹᱥᱛᱤᱢ ᱠᱩᱥᱤᱭᱟᱜᱼᱟ? ᱦᱚᱸ᱾ ᱭᱩᱭ ᱮᱜᱮᱨ ᱢᱮ ᱜᱮᱭᱟ? ᱵᱟᱝ᱾ ᱭᱩ ᱵᱟᱭ ᱮᱜᱮᱨ ᱢᱮᱭᱟ? ᱵᱟᱵᱟ? ᱵᱟᱝ᱾ ᱵᱟᱵᱟ ᱦᱚᱸ ᱵᱟᱝ? ᱟᱪᱪᱷᱟ, ᱟᱹᱰᱤ ᱫᱤᱱᱟᱹᱢ ᱥᱠᱩᱞ ᱪᱟᱞᱟᱜ ᱢᱮ, ᱦᱮᱸ ᱥᱮ? ᱦᱚᱸ᱾ ᱦᱮᱸ᱾ ᱟᱪᱪᱷᱟ, ᱛᱮᱦᱮᱧ ᱟᱢ ᱪᱮᱫ ᱮᱢ ᱟᱸᱡᱚᱢ ᱟᱵᱚᱱᱟ? ᱢᱤᱫᱴᱮᱡ ᱠᱟᱹᱦᱱᱤ᱾ ᱠᱟᱹᱦᱱᱤ? ᱟᱹᱰᱤ ᱱᱟᱯᱟᱭ᱾ ᱢᱟᱥᱮ ᱞᱟᱹᱭ ᱢᱮ, ᱪᱮᱫ ᱠᱟᱹᱦᱱᱤ? ᱢᱤᱫᱴᱮᱡ ᱛᱩᱭᱩ ᱫᱤᱱ ᱜᱮ ᱟᱛᱳ ᱫᱟᱬᱟᱱᱮ ᱪᱟᱜ ᱠᱚᱭ ᱵᱷᱮᱰᱟ ᱡᱚᱡᱚᱢ᱾ ᱢᱤᱫ ᱫᱤᱱ ᱵᱷᱮᱰᱟ ᱡᱚᱡᱚᱢ ᱞᱟᱹᱜᱤᱫ ᱛᱩᱭᱩ ᱟᱸᱜᱟ ᱦᱟᱹᱴᱤᱧ ᱟᱫᱮᱭᱟᱭ᱾ ᱦᱚᱲ ᱠᱚᱠᱚ ᱧᱮᱞ ᱧᱟᱢ ᱠᱮᱫᱮᱭᱟ᱾ ᱛᱩᱭᱩ ᱫᱚ ᱵᱚᱛᱚᱨ ᱠᱟᱛᱮ ᱫᱩᱨ ᱫᱩᱨ ᱛᱮ ᱢᱤᱫᱴᱮᱡ ᱠᱩᱧ ᱨᱮ ᱠᱷᱟᱸᱡᱚᱭᱮᱱᱟᱭ᱾ ᱛᱩᱭᱩ ᱫᱚ ᱛᱤᱱᱟᱹᱜ ᱪᱮᱥᱴᱟ ᱠᱮᱫᱟᱭ, ᱠᱤᱱᱛᱩ ᱠᱩᱧ ᱠᱷᱚᱱᱟᱜ ᱨᱟᱠᱟᱵ ᱫᱚ ᱵᱟᱭ ᱫᱟᱲᱮᱭᱟᱫᱟᱭ᱾ ᱢᱤᱫᱴᱮᱡ ᱵᱷᱮᱰᱟ ᱫᱚ ᱟᱹᱛᱤᱧ ᱟᱹᱛᱤᱧ ᱛᱮ ᱠᱩᱧᱟᱜ ᱥᱩᱨ ᱨᱮ ᱦᱮᱡ ᱮᱱᱟᱭ᱾ ᱵᱷᱮᱰᱟ ᱛᱩᱭᱩ ᱧᱮᱞ ᱧᱟᱢ ᱠᱮᱫᱮᱭᱟᱭ᱾ ᱵᱷᱮᱰᱟ ᱞᱟᱹᱭᱫᱟᱭ, "ᱛᱩᱭᱩ, ᱟᱢ ᱱᱚᱣᱟ ᱠᱩᱧ ᱨᱮᱱᱟᱜ ᱫᱟᱜ ᱨᱮ ᱪᱤᱠᱟᱹᱭ ᱫᱟᱢ?" ᱛᱩᱭᱩ ᱞᱟᱹᱭᱫᱟᱭ, "ᱱᱚᱣᱟ ᱠᱩᱧ ᱨᱮᱱᱟᱜ ᱫᱟᱜ ᱥᱮ ᱛᱚᱣᱟ, ᱜᱩᱲ, ᱪᱤᱱᱤ ᱠᱷᱚᱱᱟᱜ ᱟᱨᱚ ᱥᱤᱵᱤᱞᱟ᱾ ᱵᱟᱢ ᱯᱟᱹᱛᱭᱟᱹᱜ ᱠᱟᱱᱟ, ᱦᱤᱡᱩᱜ ᱢᱮ, ᱵᱟᱱᱟ ᱦᱚᱲ ᱛᱮᱞᱟᱝ ᱧᱩᱭᱟ᱾" ᱵᱷᱮᱰᱟ ᱞᱟᱹᱭᱫᱟᱭ, "ᱥᱟᱹᱨᱤ ᱜᱮᱛᱚ?" ᱪᱟᱞᱟᱠ ᱛᱩᱭᱩ ᱢᱤᱫᱴᱮᱡ ᱠᱟᱛᱷᱟ ᱜᱮ ᱵᱟᱭ ᱵᱩᱡᱷᱟᱹᱣ ᱫᱟᱲᱮᱭᱟᱫᱟ, ᱥᱚᱡᱷᱮ ᱫᱚᱱ ᱪᱟᱰᱚᱭᱮᱱᱟᱭ ᱠᱩᱧ ᱨᱮ᱾ ᱪᱟᱞᱟᱠ ᱛᱩᱭᱩ ᱫᱚ ᱩᱱᱤᱭᱟᱜ ᱫᱮᱭᱟ ᱨᱮ ᱫᱮᱡ ᱠᱟᱛᱮ ᱠᱩᱧ ᱠᱷᱚᱱᱟᱜ ᱨᱟᱠᱟᱵ ᱮᱱᱟᱭ᱾ ᱪᱟᱞᱟᱠ ᱛᱩᱭᱩ ᱫᱚ ᱫᱟᱹᱲ ᱠᱮᱫᱟᱭ᱾ ᱵᱚᱠᱟ ᱵᱚᱠᱟ ᱵᱷᱮᱰᱟ ᱫᱚ ᱠᱩᱧ ᱨᱮᱱᱟᱜ ᱫᱟᱜ ᱨᱮ ᱰᱩᱵᱩᱡ ᱜᱚᱡ ᱮᱱᱟᱭ᱾ ᱛᱩᱭᱩ ᱫᱚ ᱫᱚᱢᱮ ᱠᱚ ᱪᱮᱴᱨᱤᱭᱟ, ᱦᱮᱸ ᱥᱮ? ᱦᱚᱸ᱾ ᱦᱚᱸ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟ᱾ ᱧᱩᱛᱩᱢ ᱟᱨ ᱢᱤᱫ ᱫᱷᱟᱣ ᱞᱟᱹᱭ ᱛᱟᱢ᱾ ᱥᱩᱢᱚᱱ ᱦᱟᱸᱥᱫᱟ᱾ ᱥᱩᱢᱚᱱ ᱦᱟᱸᱥᱫᱟ, ᱠᱞᱟᱥ 3 ᱨᱮ ᱯᱟᱲᱦᱟᱜ ᱟᱭ ᱥᱩᱢᱚᱱ ᱦᱟᱸᱥᱫᱟ᱾ ᱟᱹᱰᱤ ᱱᱟᱯᱟᱭ ᱢᱤᱫᱴᱟᱝ ᱠᱟᱹᱦᱱᱤ ᱟᱸᱡᱚᱢᱟᱫ ᱵᱚᱱᱟᱭ᱾ ᱢᱟᱹᱭ, ᱟᱢᱟᱜ ᱧᱩᱛᱩᱢ ᱫᱚ ᱪᱮᱫ? ᱵᱚᱱᱚᱥᱨᱤ ᱢᱩᱨᱢᱩ᱾ ᱵᱚᱱᱚᱥᱨᱤ ᱢᱩᱨᱢᱩ᱾ ᱟᱪᱪᱷᱟ, ᱢᱚᱱᱚᱥᱨᱤ, ᱥᱠᱩᱞᱮᱢ ᱪᱟᱞᱟᱜᱼᱟ ᱛᱚ? ᱦᱮᱸ᱾ ᱥᱠᱩᱞᱮᱢ ᱪᱟᱞᱟᱜᱼᱟ᱾ ᱚᱠᱟ ᱠᱞᱟᱥ ᱨᱮᱢ ᱯᱟᱲᱦᱟᱜᱼᱟ? ᱪᱮᱫ ᱠᱚᱢ ᱯᱟᱲᱦᱟᱣᱟ ᱟᱢ? ᱚ, ᱟ᱾ ᱚ, ᱟ ᱠᱚ ᱥᱮᱬᱟ ᱟᱯᱮᱭᱟ? ᱟᱨ ᱥᱠᱩᱞ ᱨᱮ ᱛᱤᱠᱤᱱ ᱵᱮᱲᱟ ᱡᱚᱢᱟᱜ ᱦᱚᱸᱠᱚ ᱮᱢᱟ ᱯᱮᱭᱟ? ᱦᱮᱸ᱾ ᱮᱢᱟ ᱯᱮᱭᱟ ᱠᱚ ᱛᱚ? ᱟᱪᱪᱷᱟ᱾ ᱟᱪᱪᱷᱟ, ᱵᱚᱱᱚᱥᱨᱤ, ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱢᱤᱫᱴᱟᱝ ᱚᱱᱚᱬᱦᱮ᱾ ᱚᱱᱚᱬᱦᱮ? ᱟᱪᱪᱷᱟ, ᱪᱮᱫ ᱚᱱᱚᱬᱦᱮ ᱢᱟᱥᱮ ᱞᱟᱹᱭ ᱢᱮ᱾ ᱛᱟᱞᱟ ᱱᱟᱱᱟ, ᱛᱟᱞᱟ ᱱᱟᱱᱟ, ᱫᱟᱠᱟᱢ ᱪᱟᱞᱟᱜ ᱠᱟᱱ, ᱦᱚᱯᱚᱱ ᱵᱟᱹᱵᱩ ᱥᱟᱦᱮᱵᱽ, ᱟᱠᱚ ᱢᱮᱱᱛᱮᱞᱟᱝ ᱧᱮᱞᱮ ᱠᱟᱱ᱾ ᱛᱟᱦᱞᱮ ᱵᱚᱱᱚᱥᱨᱤ ᱢᱤᱫᱴᱟᱝ ᱚᱱᱚᱬᱦᱮ ᱟᱸᱡᱚᱢᱟᱫ ᱵᱚᱱᱟ, ᱟᱹᱰᱤ ᱦᱩᱰᱤᱧ ᱦᱩᱰᱤᱧ ᱚᱱᱚᱬᱦᱮ ᱟᱸᱡᱚᱢᱟᱫ ᱵᱚᱱᱟ, ᱟᱹᱰᱤ ᱱᱟᱯᱟᱭᱮ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱥᱳᱢᱟ ᱠᱤᱥᱠᱩ᱾ ᱥᱳᱢᱟ ᱠᱤᱥᱠᱩ? ᱟᱪᱪᱷᱟ, ᱥᱳᱢᱟ, ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ᱾ ᱟᱨ ᱫᱤᱱᱟᱹᱢ ᱥᱠᱩᱞᱮᱢ ᱪᱟᱞᱟᱜᱼᱟ? ᱦᱚᱸ᱾ ᱭᱩᱭ ᱞᱟᱹᱭᱫᱟ ᱵᱟᱢ ᱪᱟᱞᱟᱜᱼᱟ? ᱮᱲᱮᱭ ᱞᱟᱹᱭᱫᱟ? ᱵᱟᱝ᱾ ᱮᱲᱮ ᱫᱚ ᱵᱟᱭ ᱞᱟᱹᱭᱫᱟ? ᱵᱟᱝ᱾ ᱥᱟᱹᱨᱤ ᱥᱟᱹᱨᱤ ᱜᱮ ᱞᱟᱹᱭᱫᱟᱭ? ᱦᱚᱸ᱾ ᱟᱫᱚ ᱚᱸᱰᱮ ᱫᱤᱱᱟᱹᱢ ᱥᱠᱩᱞ ᱵᱟᱢ ᱪᱟᱞᱟᱜᱼᱟ ᱛᱟᱦᱞᱮ? ᱵᱟᱝ, ᱭᱩ ᱮᱲᱮᱭ ᱞᱟᱹᱭᱫᱟ, ᱫᱤᱱᱟᱹᱢ ᱜᱮ ᱥᱠᱩᱞᱮᱢ ᱪᱟᱞᱟᱜᱼᱟ, ᱦᱮᱸ ᱥᱮ? ᱦᱚᱸ᱾ ᱚᱠᱚᱭ ᱵᱮᱥᱤ ᱮᱜᱮᱨ ᱢᱮᱭᱟ, ᱭᱩ ᱥᱮ ᱵᱟᱵᱟ? ᱭᱩ᱾ ᱭᱩᱭ ᱮᱜᱮᱨ ᱢᱮᱭᱟ? ᱪᱮᱫᱟᱜ? ᱵᱚᱫᱢᱟᱥᱤᱭᱟᱢ? ᱦᱚᱸ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱟᱸᱡᱚᱢᱟᱢ ᱥᱮ ᱵᱟᱝ? ᱵᱟᱝ᱾ ᱵᱟᱢ ᱟᱸᱡᱚᱢᱟ? ᱤᱱᱟᱹᱛᱮ ᱭᱩᱭ ᱮᱜᱮᱨ ᱢᱮᱭᱟ᱾ ᱟᱪᱪᱷᱟ, ᱥᱳᱢᱟ, ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱫᱚᱝ ᱥᱮᱨᱮᱧ ᱟᱸᱡᱚᱢᱟᱹᱧ᱾ ᱫᱚᱝ ᱮᱢ ᱥᱮᱨᱮᱧᱟ? ᱟᱹᱰᱤ ᱱᱟᱯᱟᱭ᱾ ᱢᱟᱥᱮ ᱥᱮᱨᱮᱧ ᱢᱮ᱾ ᱯᱩᱨᱩᱞᱤᱭᱟᱹ ᱡᱮᱞᱟ ᱨᱮᱭᱟᱜ ᱟᱡᱚᱫᱤᱭᱟᱹ ᱵᱩᱨᱩ ᱨᱮ ᱦᱟᱹᱛᱤ ᱠᱚ ᱛᱟᱲᱟᱢ ᱠᱟᱫᱟ ᱠᱚᱫᱚ ᱠᱚᱫᱚ, ᱦᱟᱹᱛᱤ ᱠᱚ ᱛᱟᱲᱟᱢ ᱠᱟᱫᱟ ᱠᱚᱫᱚ ᱠᱚᱫᱚ᱾ ᱫᱷᱟᱞᱯᱟ ᱡᱟᱸᱜᱟ ᱧᱮᱞᱛᱮ, ᱫᱷᱟᱞᱯᱟ ᱞᱩᱛᱩᱨ ᱧᱮᱞᱛᱮ, ᱪᱟᱪᱚ ᱵᱟᱲᱟ ᱜᱤᱫᱽᱨᱟᱹ ᱫᱚᱠᱚ ᱩᱠᱩ ᱵᱟᱲᱟ ᱠᱟᱱ, ᱪᱟᱪᱚ ᱵᱟᱲᱟ ᱜᱤᱫᱽᱨᱟᱹ ᱫᱚᱠᱚ ᱩᱠᱩ ᱵᱟᱲᱟ ᱠᱟᱱ᱾ ᱟᱸᱜᱷᱟᱲ ᱵᱚᱸᱜᱟ ᱯᱟᱲᱟᱣᱮᱱᱟ, ᱥᱟᱹᱨᱫᱤ ᱤᱨᱚᱜ ᱞᱟᱜᱟᱭᱮᱱ, ᱦᱟᱹᱛᱤ ᱠᱚ ᱛᱟᱲᱟᱢ ᱟᱹᱜᱩᱭᱮᱱᱟ ᱢᱟᱞ ᱫᱤᱥᱚᱢ, ᱦᱟᱹᱛᱤ ᱠᱚ ᱛᱟᱲᱟᱢ ᱟᱹᱜᱩᱭᱮᱱᱟ ᱢᱟᱞ ᱫᱤᱥᱚᱢ᱾ ᱥᱳᱢᱟ ᱢᱤᱫᱴᱟᱝ ᱫᱚᱝ ᱥᱮᱨᱮᱧᱮ ᱟᱸᱡᱚᱢᱟᱫ ᱵᱚᱱᱟ, ᱦᱟᱹᱛᱤ ᱠᱚ ᱫᱟᱬᱟ ᱟᱹᱜᱩᱭ ᱱᱟᱢᱟᱞ ᱫᱤᱥᱚᱢ᱾ ᱟᱹᱰᱤ ᱱᱟᱯᱟᱭ᱾ ᱟᱪᱪᱷᱟ, ᱢᱟᱹᱭ, ᱟᱢᱟᱜ ᱧᱩᱛᱩᱢ ᱫᱚ ᱪᱮᱫ? ᱢᱚᱢᱤᱛᱟ ᱦᱟᱸᱥᱫᱟ᱾ ᱢᱚᱢᱤᱛᱟ, ᱢᱚᱢᱤᱛᱟ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 2᱾ ᱠᱞᱟᱥ 2 ᱨᱮᱢ ᱯᱟᱲᱦᱟᱜᱼᱟ? ᱚᱠᱚᱭ ᱮᱜᱮᱨ ᱢᱮᱭᱟ, ᱟᱢ ᱭᱩ ᱥᱮ ᱵᱟᱵᱟ? ᱵᱟᱨ ᱦᱚᱲ ᱜᱮ᱾ ᱵᱟᱱᱟ ᱦᱚᱲ ᱜᱮᱠᱤᱱ ᱮᱜᱮᱨ ᱢᱮᱭᱟ? ᱛᱟᱦᱞᱮ ᱟᱹᱰᱤ ᱡᱟᱹᱥᱛᱤᱢ ᱵᱚᱫᱢᱟᱥᱤᱭᱟ, ᱤᱱᱟᱹᱛᱮ ᱵᱟᱱᱟ ᱦᱚᱲ ᱜᱮᱠᱤᱱ ᱮᱜᱮᱨ ᱢᱮᱭᱟ᱾ ᱵᱚᱫᱢᱟᱥᱤ ᱜᱮᱭᱟᱢ ᱥᱮ? ᱦᱳᱭ᱾ ᱪᱮᱫ ᱞᱮᱠᱟᱱ ᱵᱚᱫᱢᱟᱥᱤ? ᱠᱟᱛᱷᱟ ᱵᱟᱢ ᱟᱸᱡᱚᱢᱟ? ᱵᱟᱝ᱾ ᱟᱫᱚ ᱢᱚᱢᱤᱛᱟ, ᱟᱨ ᱛᱮᱦᱮᱧ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱯᱮ᱾ ᱚᱱᱚᱬᱦᱮ? ᱚ, ᱧᱩᱛᱩᱢ ᱫᱚ ᱪᱮᱫ? ᱡᱩᱰᱤ ᱦᱟᱹᱲᱩ, ᱚᱱᱚᱞᱤᱭᱟᱹ ᱛᱤᱞᱚᱠ ᱦᱟᱸᱥᱫᱟ᱾ ᱢᱟᱥᱮ ᱞᱟᱹᱭ ᱢᱮ᱾ ᱥᱤᱛᱟᱹ ᱟᱭᱳᱭ ᱠᱩᱢᱵᱽᱲᱩ ᱠᱮᱫᱮ ᱡᱩᱜᱤ ᱨᱟᱢᱚ ᱨᱟᱡᱟ, ᱫᱩᱫᱩ ᱞᱟᱹᱜᱤᱫ ᱢᱮᱨᱫᱷᱟ ᱦᱟᱹᱲᱩ ᱪᱟᱞᱟᱣ ᱞᱮᱱᱟᱭ ᱯᱟᱸᱡᱟ᱾ ᱵᱤᱨ ᱯᱩᱞᱩᱣᱟᱹ ᱨᱟᱵᱚᱱ ᱨᱟᱡᱟ, ᱟᱹᱰᱤ ᱜᱟᱱ ᱛᱟᱭ ᱫᱟᱲᱮ, ᱫᱚᱨᱭᱟ ᱛᱟᱞᱟ ᱫᱤᱥᱚᱢ ᱟᱭᱟᱜ ᱵᱟᱹᱱᱩᱜ ᱟᱱᱟ ᱵᱟᱛ ᱟᱲᱮ᱾ 10 ᱜᱚᱴᱟᱝ ᱵᱷᱚᱭᱚᱜ ᱢᱚᱥ ᱫᱚᱲᱤᱭᱟᱹ ᱠᱟᱹᱯᱤ, ᱮᱱᱛᱮ ᱨᱮᱦᱚᱸᱭ ᱵᱚᱛᱚᱨ ᱫᱟᱭ ᱦᱟᱲᱟᱢ ᱦᱟᱹᱲᱩᱣᱟᱜ ᱪᱩᱯᱤ᱾ ᱢᱤᱫ ᱪᱩᱯᱤ ᱛᱮ ᱨᱟᱵᱚᱱ ᱵᱮᱜᱩᱞ ᱟᱛᱟᱨ ᱛᱚᱨᱚᱡ ᱮᱱᱟ, ᱚᱱᱟ ᱥᱮᱸᱜᱮᱞ ᱛᱮᱜᱮ ᱦᱟᱹᱲᱩᱭ ᱢᱚᱪᱟ ᱡᱮᱨᱮᱫ ᱦᱚᱪᱚ ᱞᱮᱱᱟ᱾ ᱚᱱᱟ ᱦᱚᱛᱮᱡ ᱛᱮᱜᱮ ᱦᱟᱹᱲᱩ ᱢᱚᱪᱟᱭ ᱡᱮᱨᱮᱫ ᱦᱚᱪᱚ ᱞᱮᱱᱟ᱾ ᱦᱮᱸ? ᱟᱹᱰᱤ ᱱᱟᱯᱟᱭ ᱢᱤᱫᱴᱟᱝ ᱚᱱᱚᱬᱦᱮᱢ ᱞᱟᱹᱭ ᱠᱮᱫᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱛᱚᱱᱩᱥᱨᱤ ᱢᱩᱨᱢᱩ᱾ ᱛᱚᱱᱩᱥᱨᱤ ᱢᱩᱨᱢᱩ? ᱦᱳᱭ᱾ ᱛᱚᱱᱩᱥᱨᱤ, ᱟᱢ ᱫᱚ ᱚᱠᱟ ᱠᱞᱟᱥ ᱨᱮᱢ ᱯᱟᱲᱦᱟᱜᱼᱟ? 4 ᱨᱮ᱾ ᱠᱞᱟᱥ 4 ᱨᱮᱢ ᱯᱟᱲᱦᱟᱜᱼᱟ? ᱦᱳᱭ᱾ ᱪᱮᱫ ᱠᱚᱯᱮ ᱯᱟᱲᱦᱟᱣᱟ? ᱵᱟᱝᱞᱟ, ᱤᱝᱨᱮᱡᱤ᱾ ᱥᱠᱩᱞ ᱪᱟᱞᱟᱜ ᱵᱷᱟᱜᱮᱢ ᱵᱩᱡᱟ? ᱦᱳᱭ᱾ ᱤᱧ ᱫᱚ ᱟᱹᱰᱤ ᱵᱟᱹᱲᱤᱡ ᱤᱧ ᱵᱩᱡᱟ, ᱪᱟᱞᱟᱜ ᱵᱟᱝ ᱵᱩᱡᱷᱟᱹᱣᱤᱧᱟ᱾ ᱟᱢ ᱦᱚᱸ ᱚᱱᱠᱟ? ᱵᱟᱝ᱾ ᱚ, ᱟᱢ ᱫᱚ ᱥᱠᱩᱞ ᱪᱟᱞᱟᱜ ᱵᱩᱡᱷᱟᱹᱣ ᱢᱮᱭᱟ ᱛᱚ? ᱫᱤᱱᱟᱹᱢ ᱥᱠᱩᱞᱮᱢ ᱪᱟᱞᱟᱜᱼᱟ? ᱦᱳᱭ᱾ ᱚᱲᱟᱜ ᱨᱮᱠᱚ ᱮᱜᱮᱨ ᱢᱮᱭᱟ? ᱦᱳᱭ᱾ ᱪᱮᱫᱟᱜ? ᱵᱚᱫᱢᱟᱥᱤᱭᱟᱢ? ᱦᱳᱭ᱾ ᱪᱮᱫ ᱞᱮᱠᱟᱢ ᱵᱚᱫᱢᱟᱥᱤᱭᱟ? ᱠᱟᱛᱷᱟ ᱵᱟᱢ ᱟᱸᱡᱚᱢᱟ? ᱵᱟᱝ᱾ ᱭᱩᱭ ᱞᱟᱹᱭᱟ, "ᱠᱟᱹᱢᱤ ᱢᱮ", ᱵᱟᱢ ᱠᱟᱹᱢᱤᱭᱟ᱾ ᱭᱩᱭ ᱞᱟᱹᱭᱟ, "ᱥᱠᱩᱞ ᱪᱟᱞᱟᱜ ᱢᱮ", ᱠᱟᱹᱢᱟᱹᱭᱮᱫᱟᱢ, ᱥᱠᱩᱞ ᱵᱟᱢ ᱪᱟᱞᱟᱜᱼᱟ᱾ ᱤᱱᱟᱹᱛᱮ ᱭᱩ ᱮᱜᱮᱨ ᱢᱮᱭᱟᱭ? ᱦᱳᱭ᱾ ᱭᱩ ᱴᱷᱤᱠ ᱠᱟᱹᱢᱤ ᱠᱚᱨᱟᱣᱟ᱾ ᱟᱢ ᱫᱤᱱᱟᱹᱢ ᱥᱠᱩᱞᱮᱢ ᱪᱟᱞᱟᱜᱼᱟ, ᱦᱮᱸ ᱥᱮ? ᱦᱳᱭ᱾ ᱟᱪᱪᱷᱟ, ᱛᱚᱱᱩᱥᱨᱤ, ᱛᱮᱦᱮᱧ ᱫᱚ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱞᱟᱹᱭ ᱠᱟᱛᱮ ᱟᱸᱡᱚᱢ ᱟᱵᱚ ᱠᱟᱱᱟ᱾ ᱚᱱᱚᱬᱦᱮ? ᱟᱨ ᱪᱮᱫ ᱚᱱᱚᱬᱦᱮ? ᱧᱩᱛᱩᱢ ᱪᱮᱫ? ᱚᱱᱚᱬᱦᱮᱭᱟᱜ ᱧᱩᱛᱩᱢ ᱟᱵᱚᱱᱟᱜ ᱟᱲᱟᱝ᱾ ᱚᱱᱚᱬᱦᱮᱴᱤ ᱚᱞ ᱠᱟᱫᱟᱭ ᱢᱚᱝᱜᱚᱞ ᱪᱚᱸᱫᱽᱨᱚ᱾